ᱱᱚᱛᱮ ᱢᱟᱴᱷ ᱥᱮᱫ ᱫᱟᱬᱟ ᱵᱟᱲᱟᱭ ᱦᱮᱡ ᱦᱩᱭ ᱠᱟᱱᱟ᱾ ᱪᱮᱫ ᱞᱮᱠᱟ ᱪᱟᱥ ᱠᱚ ᱦᱩᱭ ᱠᱟᱱᱟ ᱢᱟᱴᱷ ᱨᱮ, ᱚᱱᱟ ᱧᱮᱞ ᱞᱟᱹᱜᱤᱫ ᱛᱮ᱾ ᱟᱨ ᱟᱹᱞᱩ ᱛᱩᱲᱤ ᱢᱟᱴᱷ ᱨᱮ ᱮᱠᱷᱚᱱ ᱫᱚ ᱤᱱᱟᱹᱜᱮ ᱢᱮᱱᱟᱜᱼᱟ, ᱟᱨ ᱮᱴᱟᱜ ᱡᱤᱱᱤᱥ ᱫᱚ ᱠᱚᱢ ᱜᱮᱭᱟ, ᱡᱮᱭᱥᱮ ᱢᱩᱞᱟᱹ ᱠᱚ, ᱚᱱᱟ ᱠᱚᱫᱚ ᱠᱚᱢ ᱜᱮᱭᱟ᱾ ᱡᱟᱹᱥᱛᱤ ᱫᱚ ᱟᱹᱞᱩ ᱢᱮᱱᱟᱜᱼᱟ ᱟᱨ ᱛᱩᱲᱤ ᱢᱮᱱᱟᱜᱼᱟ, ᱟᱨ ᱢᱩᱞᱟᱹ ᱢᱮᱱᱟᱜᱼᱟ ᱛᱷᱚᱲᱟ, ᱟᱨ ᱢᱤᱫ ᱵᱟᱨ ᱦᱚᱲ ᱴᱚᱢᱮᱴᱳ ᱠᱚ ᱞᱟᱜᱟᱣ ᱠᱟᱫᱟ ᱠᱚ, ᱡᱮᱭᱥᱮ ᱵᱤᱞᱟᱹᱛᱤ᱾ ᱛᱚ ᱚᱱᱟ ᱠᱚᱜᱮ ᱪᱟᱥ ᱨᱮᱫᱚ ᱢᱮᱱᱟᱜᱼᱟ ᱮᱠᱷᱚᱱ ᱢᱟᱴᱷ ᱨᱮᱫᱚ, ᱟᱨ ᱟᱞᱮ ᱱᱟᱠᱷᱟ ᱫᱚ ᱵᱟᱹᱱᱩᱜᱼᱟ᱾ ᱟᱨ ᱠᱤᱪᱷᱩ ᱫᱤᱱ ᱯᱚᱨ ᱠᱷᱟᱡ ᱜᱮ ᱦᱩᱲᱩ ᱨᱚᱦᱚᱭ ᱠᱚ ᱞᱟᱜᱟᱜ ᱟᱠᱚ, ᱡᱟᱦᱟᱸᱭ ᱠᱚᱣᱟᱜ ᱞᱟᱹᱴᱩᱭᱮᱱ ᱛᱟᱠᱚᱣᱟ ᱩᱱᱠᱩ ᱫᱚ᱾ ᱟᱨ ᱟᱞᱮ ᱠᱚᱣᱟᱜ ᱫᱚ ᱛᱷᱚᱲᱟ ᱠᱟᱹᱴᱤᱡ ᱧᱚᱜ ᱜᱮᱭᱟ, ᱮᱠᱴᱩ ᱫᱮᱨᱤᱜ ᱟᱞᱮ ᱨᱚᱦᱚᱭ ᱫᱚ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ ᱰᱨᱮᱱ ᱟᱹᱰᱤ ᱢᱚᱡᱽ ᱢᱮᱱᱟᱜᱼᱟ, ᱫᱟᱜ ᱟᱹᱰᱤ ᱡᱳᱨ ᱪᱟᱞᱟᱜ ᱠᱟᱱᱟ ᱱᱤᱭᱟᱹ ᱰᱨᱮᱱ ᱛᱮ᱾ ᱢᱟᱱᱮ ᱮᱥᱠᱟᱨ ᱛᱮᱫᱚ ᱵᱟᱢ ᱥᱟᱢᱲᱟᱣ ᱫᱟᱲᱮᱭᱟᱜᱼᱟ ᱫᱟᱜ ᱫᱚ, ᱩᱱᱟᱹᱜ ᱡᱳᱨ ᱫᱟᱜ ᱦᱤᱡᱩᱜ ᱠᱟᱱᱟ᱾ ᱥᱚᱵᱽᱡᱤ ᱞᱟᱹᱜᱤᱫ ᱛᱮᱫᱚ ᱵᱟᱨ ᱦᱚᱲ ᱴᱷᱮᱡ ᱥᱮ ᱯᱮ ᱦᱚᱲ ᱴᱷᱮᱡ ᱦᱟᱹᱴᱤᱧᱚᱜ ᱦᱩᱭᱩᱜᱼᱟ ᱫᱟᱜ, ᱛᱚᱵᱮ ᱠᱷᱚᱱ ᱢᱚᱡᱽ ᱛᱮ ᱫᱟᱜᱚᱜᱼᱟ ᱟᱹᱞᱩ ᱠᱚᱫᱚ᱾ ᱚᱱᱟ ᱫᱚ ᱱᱟᱢᱞᱟ ᱧᱚᱜ ᱮᱱᱟ ᱛᱩᱲᱤ᱾ ᱚᱱᱠᱟ ᱟᱹᱞᱩ ᱢᱮᱱᱟᱜᱼᱟ᱾ ᱟᱨ ᱡᱮᱭᱥᱮ ᱯᱮ ᱧᱮᱞ ᱫᱟᱲᱮᱭᱟᱜ ᱠᱟᱱᱟ, ᱱᱚᱜᱼᱚᱭ ᱱᱚᱝᱠᱟ ᱠᱚ ᱞᱟᱜᱟᱣ ᱠᱟᱱᱟ᱾ ᱱᱤᱭᱟᱹ ᱫᱚ ᱵᱷᱟᱭᱨᱟᱥ ᱮᱴᱮᱠ ᱠᱟᱱᱟ᱾ ᱛᱚ ᱚᱱᱟ ᱠᱚ ᱡᱟᱹᱥᱛᱤ ᱦᱩᱭ ᱞᱮᱱ ᱠᱷᱟᱡ ᱟᱹᱞᱩ ᱨᱮᱱᱟᱜ ᱯᱷᱚᱞᱚᱱ ᱟᱹᱰᱤ ᱜᱟᱱ ᱜᱮ ᱠᱚᱢᱚᱜ ᱠᱟᱱᱟ, ᱧᱮᱞᱚᱜ ᱠᱟᱱᱟ᱾ ᱞᱟᱦᱟ ᱪᱟᱞᱟᱣᱮᱱ ᱵᱚᱪᱷᱚᱨ ᱦᱚᱸ ᱟᱹᱰᱤ ᱟᱸᱴ ᱱᱚᱝᱠᱟ ᱦᱩᱭ ᱞᱮᱱᱟ᱾ ᱚᱱᱟ ᱠᱷᱟᱹᱛᱤᱨ ᱛᱮ ᱟᱹᱞᱩ ᱨᱮᱱᱟᱜ ᱨᱮᱴ ᱦᱚᱸ ᱠᱚᱢ ᱧᱟᱢᱚᱜ ᱠᱟᱱᱟ᱾ ᱟᱹᱞᱩ ᱵᱷᱤᱛᱨᱤ ᱨᱮᱦᱚᱸ ᱫᱟᱜᱟᱜ ᱠᱟᱱᱟ, ᱚᱱᱟ ᱡᱟᱦᱟᱸ ᱪᱷᱟᱞ ᱢᱮᱱᱟᱜᱼᱟ ᱚᱱᱟ ᱟᱲᱮᱛᱮ ᱠᱟᱹᱴᱤᱡ ᱠᱟᱹᱴᱤᱡ ᱯᱩᱥᱨᱤ ᱞᱮᱠᱟ ᱫᱟᱜᱟᱜ ᱠᱟᱱᱟ᱾ ᱛᱚ ᱚᱱᱟ ᱠᱷᱟᱹᱛᱤᱨ ᱛᱮ ᱟᱹᱞᱩ ᱦᱚᱸᱠᱚ ᱵᱟᱪᱷᱟᱣ ᱫᱟᱠᱚ, ᱡᱚᱠᱷᱚᱱ ᱟᱹᱠᱷᱨᱤᱧᱚᱜ ᱠᱟᱱᱟ ᱵᱟᱡᱟᱨ ᱨᱮ, ᱛᱚ ᱵᱟᱠᱚ ᱦᱟᱛᱟᱣ ᱞᱟᱹᱜᱤᱫᱚᱜ ᱠᱟᱱᱟ᱾ ᱱᱚᱜᱼᱚᱭ ᱱᱚᱣᱟ ᱨᱩᱣᱟᱹ ᱨᱮᱱᱟᱜ ᱞᱚᱠᱠᱷᱚᱱ ᱫᱚ ᱱᱚᱝᱠᱟ ᱛᱮᱵᱚᱱ ᱧᱮᱞ ᱫᱟᱲᱮᱭᱟᱜ ᱠᱟᱱᱟ, ᱥᱟᱠᱟᱢ ᱜᱩᱴᱟᱹᱜ ᱠᱟᱱᱟ᱾ ᱱᱤᱭᱟᱹ ᱫᱚ ᱵᱟᱨᱭᱟ ᱠᱟᱨᱚᱱ ᱢᱮᱱᱟᱜᱼᱟ, ᱢᱤᱫᱴᱮᱱ ᱫᱚ ᱢᱮᱱᱟᱜᱼᱟ ᱵᱷᱟᱭᱨᱟᱥ, ᱟᱨ ᱢᱤᱫᱴᱮᱱ ᱫᱚ ᱢᱮᱱᱟᱜᱼᱟ ᱱᱩᱠᱩ ᱡᱟᱦᱟᱸᱭ ᱠᱚ ᱨᱟᱥᱟ ᱠᱚ ᱪᱮᱯᱮᱡ ᱮᱫᱟ, ᱚᱱᱠᱟᱱ ᱠᱚ ᱛᱷᱚᱲᱟ ᱛᱤᱡᱩ ᱢᱮᱱᱟᱜ ᱠᱚᱣᱟ᱾ ᱛᱚ ᱩᱱᱠᱩ ᱠᱟᱨᱚᱱ ᱛᱮᱦᱚᱸ ᱦᱩᱭᱩᱜ ᱠᱟᱱᱟ ᱱᱤᱭᱟᱹ ᱠᱚᱫᱚ᱾ ᱛᱚ ᱱᱩᱠᱩ ᱦᱚᱸ ᱮᱠᱴᱩ ᱨᱟᱱ ᱟᱠᱚ ᱧᱚᱜ ᱦᱩᱭᱩᱜᱼᱟ, ᱛᱟᱦᱚᱞᱮ ᱫᱚ ᱟᱨᱚ ᱢᱚᱡᱽ ᱛᱮ ᱦᱩᱭᱩᱜᱼᱟ ᱡᱟᱦᱟᱸ ᱠᱚ ᱯᱷᱚᱥᱚᱞ ᱞᱟᱜᱟᱣ ᱢᱮᱱᱟᱜᱼᱟ᱾ ᱟᱨ ᱵᱟᱢ ᱨᱟᱱ ᱟᱠᱚ ᱠᱷᱟᱡ ᱫᱚ ᱩᱱᱠᱩ ᱦᱚᱸ ᱮᱠᱟᱞᱛᱮ ᱮᱠᱫᱚᱢ ᱛᱮ 12ᱴᱟ ᱠᱚ ᱵᱟᱡᱟᱣ ᱜᱚᱫ ᱠᱟᱜᱼᱟ᱾ ᱟᱹᱞᱩ ᱨᱮᱱᱟᱜ ᱦᱚᱸ ᱫᱟᱢ ᱵᱟᱝ ᱧᱟᱢᱚᱜᱼᱟ, ᱥᱮ ᱦᱩᱭ ᱦᱚᱸ ᱠᱚᱢ ᱜᱮ ᱦᱩᱭᱩᱜᱼᱟ᱾ ᱥᱟᱠᱟᱢ ᱠᱚ ᱢᱚᱡᱽ ᱵᱟᱝ ᱛᱟᱦᱮᱸ ᱞᱮᱱ ᱠᱷᱟᱡ ᱟᱨ ᱟᱹᱞᱩ ᱪᱤᱠᱟ ᱦᱩᱭᱩᱜᱼᱟ? ᱛᱚ ᱱᱚᱜᱼᱚ ᱱᱚᱝᱠᱟ ᱦᱩᱭ ᱵᱟᱲᱟᱣ ᱠᱟᱱᱟ, ᱟᱹᱰᱤ ᱢᱚᱡᱽ ᱫᱚ ᱪᱮᱫ ᱮᱢ ᱞᱟᱹᱭᱟ, ᱟᱹᱰᱤ ᱢᱚᱡᱽ ᱫᱚ ᱵᱟᱝ ᱦᱩᱭ ᱠᱟᱱᱟ, ᱛᱟᱣ ᱦᱩᱭ ᱠᱟᱱᱟ ᱚᱲᱟᱜ ᱡᱚᱢ ᱞᱮᱠᱟ ᱫᱚ᱾ ᱱᱤᱛᱚᱜ ᱠᱷᱚᱱᱟᱜ ᱯᱩᱨᱟᱹ ᱢᱟᱴᱷ ᱨᱮᱱᱟᱜ ᱵᱷᱤᱡᱤᱴ ᱦᱮᱡ ᱦᱩᱭ ᱠᱟᱱᱟ ᱛᱤᱦᱤᱧ ᱫᱚ᱾ ᱟᱹᱰᱤ ᱟᱭᱢᱟ ᱫᱤᱱ ᱯᱚᱨ ᱦᱮᱡ ᱦᱩᱭ ᱮᱱᱟ ᱱᱚᱛᱮ ᱫᱚ᱾ ᱚᱱᱠᱟ ᱯᱮ ᱧᱮᱞ ᱫᱟᱲᱮᱭᱟᱜ ᱠᱟᱱᱟ, ᱱᱤᱭᱟᱹᱴᱟᱜ ᱦᱚᱸᱠᱚ ᱞᱟᱜᱟᱣ ᱠᱟᱱᱟ ᱛᱤᱡᱩ ᱥᱮ ᱵᱷᱟᱭᱨᱟᱥ ᱠᱚ ᱞᱟᱜᱟᱣ ᱠᱟᱱᱟ ᱠᱚ᱾ ᱱᱚᱣᱟᱴᱟᱜ ᱨᱮᱦᱚᱸ ᱢᱟᱱᱮ ᱡᱚᱛᱚ ᱨᱮᱜᱮ ᱠᱚ ᱞᱟᱜᱟᱣ ᱠᱟᱱᱟ, ᱠᱚᱢ ᱟᱨ ᱵᱮᱥᱤ ᱥᱮ ᱛᱷᱚᱲᱟ ᱧᱚᱜ, ᱚᱠᱟ ᱫᱚ ᱰᱷᱮᱨ ᱧᱚᱜ, ᱚᱱᱮ ᱚᱱᱠᱟ᱾ ᱡᱚᱛᱚ ᱫᱚ ᱥᱚᱢᱟᱱ ᱫᱚ ᱵᱟᱠᱚ ᱞᱟᱜᱟᱣ ᱠᱟᱱᱟ, ᱛᱟᱣ ᱠᱚ ᱞᱟᱜᱟᱣ ᱠᱟᱱᱟ ᱠᱚ᱾ ᱟᱨ ᱱᱤᱭᱟᱹ ᱵᱷᱤᱰᱤᱭᱳ ᱪᱮᱫ ᱞᱮᱠᱟ ᱦᱩᱭᱱᱟ, ᱞᱟᱹᱭ ᱛᱟᱵᱚᱱ ᱯᱮ ᱠᱚᱢᱮᱱᱴ ᱨᱮ᱾ ᱵᱟᱭ ᱪᱟᱱᱥ ᱨᱮ ᱡᱩᱫᱤ ᱤᱭᱩᱴᱩᱵᱽ ᱥᱮ ᱯᱷᱮᱥᱵᱩᱠ ᱨᱮ ᱟᱯᱞᱳᱰ ᱞᱮ ᱦᱩᱭ ᱞᱮᱱ ᱠᱷᱟᱡ, ᱢᱚᱱ ᱫᱚ ᱵᱟᱹᱱᱩᱜᱼᱟ, ᱛᱟᱣ ᱯᱨᱮᱠᱴᱤᱥ ᱞᱮᱠᱟ ᱦᱮᱡ ᱦᱩᱭ ᱞᱮᱱᱟ ᱛᱚ᱾ ᱟᱫᱚ ᱧᱮᱞ ᱦᱩᱭᱩᱜᱼᱟ ᱪᱮᱫ ᱪᱤᱠᱟᱹᱜ ᱠᱟᱱᱟ, ᱟᱯᱞᱳᱰ ᱫᱟᱹᱧ ᱥᱮ ᱵᱟᱹᱧ ᱟᱯᱞᱳᱰ ᱫᱟ᱾ ᱟᱨ ᱟᱯᱞᱳᱰ ᱦᱩᱭ ᱞᱮᱱ ᱠᱷᱟᱡ ᱟᱯᱮᱭᱟᱜ ᱢᱚᱱ ᱨᱮᱱᱟᱜ ᱠᱟᱛᱷᱟ ᱯᱮ ᱞᱟᱹᱭᱟ ᱡᱮ ᱵᱷᱤᱰᱤᱭᱳ ᱪᱮᱫ ᱞᱮᱠᱟ ᱦᱩᱭᱩᱜ ᱠᱟᱱᱟ ᱥᱮ ᱪᱮᱫ ᱞᱮᱠᱟ ᱵᱟᱝ᱾ ᱟᱨ ᱵᱟᱠᱷᱟᱡ ᱪᱮᱥᱴᱟᱭᱟᱹᱧ ᱟᱨᱚ ᱱᱚᱝᱠᱟᱱᱟᱜ ᱵᱷᱤᱰᱤᱭᱳ ᱟᱯᱮᱧ ᱩᱫᱩᱜ ᱟᱯᱮᱭᱟ᱾ ᱟᱞᱮ ᱱᱟᱠᱷᱟ ᱨᱮ ᱡᱟᱦᱟᱸ ᱠᱚ ᱪᱟᱥ ᱠᱚ ᱦᱩᱭᱩᱜ ᱠᱟᱱᱟ ᱥᱮ ᱡᱟᱦᱟᱱᱟᱜ ᱜᱮ ᱵᱚᱞᱮ ᱦᱩᱭᱩᱜᱼᱟ, ᱚᱱᱟ ᱠᱚᱜᱮᱧ ᱩᱫᱩᱜ ᱪᱮᱥᱴᱟᱭᱟᱹᱧ᱾ ᱠᱚᱢᱮᱱᱴ ᱛᱟᱞᱟᱛᱮ ᱞᱟᱹᱭ ᱛᱟᱵᱚᱱ ᱯᱮ᱾ ᱱᱤᱛ ᱫᱷᱟᱹᱨᱤᱡ ᱡᱟᱦᱟᱸᱭ ᱯᱮ ᱧᱮᱞ ᱠᱮᱫ ᱠᱷᱟᱡ ᱟᱹᱰᱤ ᱟᱹᱰᱤ ᱥᱟᱨᱦᱟᱣ ᱤᱧ ᱥᱮᱫ ᱠᱷᱚᱡ᱾ ᱛᱚ ᱡᱚᱦᱟᱨ, ᱱᱚᱰᱮ ᱜᱮ ᱱᱤᱭᱟᱹ ᱵᱷᱤᱰᱤᱭᱳ ᱫᱚ ᱪᱟᱵᱟᱜ ᱠᱟᱱᱟ᱾